ᱡᱚᱦᱟᱨ ᱜᱮ᱾ ᱛᱚ, ᱛᱮᱦᱮᱧ ᱫᱚ ᱟᱹᱰᱤ ᱱᱟᱯᱟᱭ ᱫᱤᱱ ᱠᱟᱱᱟ᱾ ᱛᱮᱦᱮᱧ ᱫᱚ 5ᱤᱭ ᱢᱮ, ᱜᱩᱨᱩ ᱠᱩᱱᱟᱹᱢᱤ ᱦᱚᱸ ᱠᱟᱱᱟ᱾ ᱟᱹᱰᱤ ᱥᱟᱹᱜᱩᱱ ᱫᱤᱱ ᱠᱟᱱᱟ᱾ ᱛᱮᱦᱮᱧ ᱜᱩᱨᱩ ᱜᱚᱢᱠᱮᱭᱟᱜ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱟᱫᱚ ᱚᱱᱟ ᱡᱟᱱᱟᱢ ᱢᱟᱦᱟ ᱨᱮ ᱥᱟᱱᱟᱢ ᱠᱚᱜᱮ ᱤᱧ ᱯᱟᱦᱴᱟ ᱠᱷᱚᱱᱟᱜ, ᱪᱮᱫ ᱤᱧ ᱞᱟᱹᱭᱟ, ᱥᱟᱹᱜᱩᱱ ᱫᱟᱨᱟᱢ ᱛᱟᱦᱮᱸᱭᱮᱱᱟ᱾ ᱟᱥᱚᱜ ᱠᱟᱹᱱᱟᱹᱧ ᱜᱚᱴᱟ ᱫᱤᱥᱚᱢ ᱟᱨ ᱵᱟᱝ ᱟᱵᱚ ᱱᱚᱣᱟ ᱫᱤᱥᱚᱢ ᱡᱟᱯᱟᱜ ᱵᱟᱝᱞᱟᱫᱮᱥ, ᱱᱮᱯᱟᱞ ᱜᱚᱴᱟ ᱜᱮ ᱜᱩᱨᱩ ᱜᱚᱢᱠᱮᱭᱟᱜ ᱡᱟᱱᱟᱢ ᱢᱟᱦᱟ ᱱᱟᱯᱟᱭ ᱛᱮᱵᱚᱱ ᱢᱟᱱᱟᱣᱮᱫᱼᱟ᱾ ᱚᱱᱟ ᱥᱟᱶᱛᱮ ᱡᱟᱹᱱᱤᱡ ᱠᱷᱟᱱ ᱠᱤᱪᱷᱩ ᱫᱤᱱ ᱢᱟᱲᱟᱝ ᱨᱮ ᱢᱤᱫᱴᱟᱝ ᱤᱱᱴᱟᱨᱵᱷᱤᱭᱩ ᱤᱧᱟᱹᱜ ᱤᱭᱩᱴᱩᱵᱽ ᱨᱮᱵᱚᱱ ᱧᱮᱞ ᱟᱠᱟᱫᱼᱟ, ᱡᱟᱦᱟᱸ ᱫᱚ ᱱᱚᱣᱟ ᱠᱤᱪᱷᱩᱜᱟᱱ ᱟᱵᱚᱨᱮᱱ ᱵᱚᱭᱦᱟ ᱠᱚ ᱚᱞᱪᱤᱠᱤ ᱤᱫᱤ ᱠᱟᱛᱮ ᱠᱚ ᱵᱤᱨᱩᱫᱷᱮᱫ ᱵᱤᱫᱟᱹᱞ ᱨᱮ ᱢᱤᱫᱴᱟᱝ ᱤᱱᱴᱟᱨᱵᱷᱤᱭᱩᱧ ᱮᱢ ᱞᱮᱫ ᱛᱟᱦᱮᱸᱫ᱾ ᱟᱫᱚ ᱚᱱᱟᱨᱮ ᱠᱤᱪᱷᱩᱜᱟᱱ ᱠᱟᱛᱷᱟ ᱵᱟᱹᱧ ᱞᱟᱹᱭ ᱛᱤᱭᱳᱜ ᱟᱠᱟᱫᱼᱟ᱾ ᱟᱫᱚ ᱛᱮᱦᱮᱧ ᱱᱚᱝᱠᱟᱱ ᱢᱤᱫᱴᱟᱝ ᱥᱟᱹᱜᱩᱱ ᱫᱤᱱ ᱨᱮ ᱚᱱᱟ ᱤᱫᱤ ᱠᱟᱛᱮ ᱞᱟᱹᱞᱟᱹᱭᱤᱧ ᱠᱷᱚᱡᱚᱜ ᱠᱟᱱᱟ᱾ ᱮᱠᱪᱩᱭᱮᱞᱤ, ᱟᱵᱚᱨᱮᱱ ᱡᱟᱦᱟᱸᱭ ᱵᱚᱭᱦᱟ ᱠᱚ ᱚᱞᱪᱤᱠᱤ ᱠᱚ ᱵᱤᱨᱩᱫᱷᱮᱜᱼᱟ, ᱚᱱᱟ ᱵᱤᱨᱩᱫᱷ ᱤᱫᱤ ᱠᱟᱛᱮ ᱤᱧ ᱱᱚᱣᱟᱜᱤᱧ ᱢᱮᱱᱟ, ᱟᱵᱚ ᱱᱚᱣᱟ ᱡᱟᱦᱟᱸ ᱚᱞᱪᱤᱠᱤ ᱛᱮᱦᱮᱧ, ᱚᱱᱟ ᱨᱮᱱᱟᱜ ᱨᱮᱦᱮᱫ ᱟᱹᱰᱤ ᱜᱟᱹᱦᱤᱨ ᱫᱷᱟᱹᱵᱤᱡ ᱮ ᱫᱟᱹᱲ ᱟᱠᱟᱫᱼᱟ᱾ ᱚᱱᱟ ᱢᱩᱪᱟᱹᱫᱚᱜ ᱨᱮᱱᱟᱜ ᱥᱮ ᱠᱮᱪᱮᱫᱚᱜ ᱨᱮᱱᱟᱜ ᱵᱚᱛᱚᱨ ᱫᱚ ᱵᱟᱹᱱᱩᱜᱼᱟ᱾ ᱟᱨ ᱱᱚᱣᱟ ᱫᱚ ᱟᱵᱚᱣᱟᱜ ᱱᱟᱯᱟᱭ ᱠᱟᱱᱟ ᱢᱤᱫ ᱥᱮᱫ ᱛᱮ᱾ ᱟᱨ ᱡᱟᱦᱟᱸᱭ ᱵᱚᱭᱦᱟ ᱠᱚ ᱟᱯᱮ ᱯᱮ ᱵᱤᱨᱩᱫᱷᱮᱫ ᱛᱟᱵᱚᱱᱟ, ᱵᱟᱹᱧ ᱵᱟᱰᱟᱭᱟ ᱚᱠᱟ ᱞᱮᱠᱟᱛᱮ ᱯᱮ ᱵᱤᱨᱩᱫᱷᱮᱜᱼᱟ, ᱛᱚᱵᱮ ᱤᱧᱟᱹᱜ ᱟᱸᱥ, ᱱᱚᱣᱟ ᱫᱚ ᱟᱯᱮᱭᱟᱜ ᱚᱱᱛᱚᱨ ᱢᱚᱱᱮ ᱨᱮᱱᱟᱜ ᱵᱤᱨᱩᱫᱷ ᱫᱚ ᱵᱟᱝ ᱠᱟᱱᱟ᱾ ᱡᱟᱦᱟᱸᱭ ᱜᱮ ᱟᱯᱮ ᱠᱚ ᱞᱟᱹᱭ ᱥᱤᱞᱜᱟᱹᱣ ᱟᱠᱟᱫ ᱯᱮ ᱛᱟᱵᱚᱱᱟ, ᱟᱨ ᱚᱱᱟ ᱞᱮᱠᱟ ᱛᱮᱜᱮ ᱯᱮ ᱠᱟᱹᱢᱤᱭᱮᱫ ᱛᱟᱵᱚᱱᱟ᱾ ᱟᱨ ᱵᱟᱝᱠᱷᱟᱱ ᱟᱵᱚ ᱦᱚᱲ ᱱᱚᱝᱠᱟᱱᱟᱜ ᱵᱟᱵᱚᱱ ᱠᱟᱹᱢᱤ ᱫᱟᱲᱮᱭᱟᱜᱼᱟ᱾ ᱪᱮᱫᱟᱜ ᱤᱧ ᱧᱮᱞ ᱟᱠᱟᱫᱼᱟ, ᱢᱮᱱᱟᱹᱧ ᱡᱮ ᱱᱚᱜᱼᱚᱭ ᱡᱟᱦᱟᱸᱭ ᱚᱞᱪᱤᱠᱤ ᱠᱚ ᱥᱟᱯᱳᱨᱴᱮᱫ ᱛᱟᱵᱚᱱᱟ ᱥᱮ ᱚᱞᱪᱤᱠᱤ ᱠᱚ ᱯᱨᱚᱪᱟᱨ ᱯᱨᱚᱥᱟᱨᱮᱫ ᱛᱟᱵᱚᱱᱟ ᱥᱮ ᱚᱞᱪᱤᱠᱤ ᱠᱚ ᱫᱩᱞᱟᱹᱲᱟᱜ ᱠᱟᱱ ᱛᱟᱵᱚᱱᱟ, ᱛᱤᱥ ᱨᱮᱦᱚᱸ ᱠᱤ ᱱᱚᱝᱠᱟᱱᱟᱜ ᱡᱟᱦᱟᱸ ᱠᱚᱨᱮ ᱵᱚᱱ ᱟᱸᱡᱚᱢ ᱟᱠᱟᱫᱼᱟ ᱥᱳᱥᱟᱞ ᱢᱤᱰᱤᱭᱟ ᱠᱚᱨᱮ ᱥᱮ ᱵᱟᱝᱠᱷᱟᱱ ᱡᱟᱦᱟᱸ ᱠᱚᱨᱮ ᱟᱱᱫᱳᱞᱚᱱ ᱟᱠᱟᱫᱼᱟ ᱠᱚ ᱡᱮ ᱵᱟᱝᱟ ᱚᱞᱪᱤᱠᱤ ᱜᱮ ᱥᱚᱨᱮᱥᱟ, ᱮᱴᱟᱜ ᱱᱚᱜᱼᱚ ᱱᱚᱣᱟ ᱠᱚᱫᱚ, ᱱᱚᱜᱼᱚ ᱱᱚᱣᱟ ᱠᱚ ᱚᱞ ᱠᱚᱫᱚ ᱵᱟᱝ ᱵᱷᱟᱹᱜᱤᱭᱟ, ᱱᱚᱝᱠᱟ ᱫᱚ ᱵᱟᱠᱚ ᱢᱮᱱ ᱟᱠᱟᱫᱼᱟ᱾ ᱛᱚ ᱦᱮᱸ, ᱚᱞᱪᱤᱠᱤ ᱥᱚᱨᱮᱥᱟ, ᱱᱚᱣᱟ ᱫᱚ ᱤᱧᱟᱹᱜ ᱵᱷᱟᱹᱜᱤ ᱫᱚ ᱤᱧᱟᱹᱜ ᱵᱷᱟᱹᱜᱤ ᱢᱮᱱ ᱦᱩᱭᱩᱜ ᱛᱤᱧ ᱜᱮᱭᱟ᱾ ᱛᱚ ᱛᱤᱥ ᱦᱚᱸ ᱮᱴᱟᱜ ᱦᱚᱲᱟᱜ ᱵᱟᱹᱲᱤᱡ ᱠᱟᱛᱮ ᱤᱧᱟᱹᱜ ᱵᱷᱟᱹᱜᱤ, ᱱᱚᱣᱟ ᱢᱟ ᱢᱤᱫ ᱠᱟᱛᱷᱟ ᱨᱮ ᱵᱷᱟᱹᱜᱤ ᱢᱟ ᱵᱟᱝ ᱠᱟᱱᱟ᱾ ᱟᱨ ᱱᱤᱛᱚᱜ ᱚᱱᱠᱟᱱᱟᱜ ᱠᱚ ᱠᱤᱪᱷᱩᱜᱟᱱ ᱵᱚᱭᱦᱟ ᱠᱚ ᱢᱮᱱ ᱦᱚᱪᱚᱭᱮᱫᱼᱟ ᱡᱮ ᱵᱟᱝ, ᱚᱱᱟ ᱫᱚ ᱵᱟᱝ ᱵᱷᱟᱹᱜᱤᱭᱟ, ᱚᱱᱟᱛᱮ ᱥᱚᱢᱟᱡᱽ ᱮ ᱵᱟᱹᱲᱤᱡᱮᱜᱼᱟ᱾ ᱥᱚᱢᱟᱡᱽ ᱵᱟᱹᱲᱤᱡ ᱨᱮᱱᱟᱜ ᱠᱟᱛᱷᱟ ᱤᱧᱟᱹᱜ ᱢᱮᱱ ᱫᱚ ᱱᱚᱣᱟ ᱠᱟᱱᱟ, ᱟᱵᱚ ᱮᱴᱟᱜ ᱠᱚ ᱪᱤᱠᱤ ᱠᱚᱵᱚᱱ ᱧᱮᱞᱟ, ᱢᱮᱱᱠᱷᱟᱱ ᱚᱱᱟ ᱠᱚᱨᱮ ᱦᱚᱸ ᱟᱹᱰᱤᱜᱟᱱ ᱜᱮ, ᱱᱚᱣᱟ ᱨᱮᱢᱟ ᱵᱟᱹᱪᱩᱜᱼᱟ ᱯᱨᱟᱭ, ᱢᱮᱱᱠᱷᱟᱱ ᱮᱴᱟᱜ ᱚᱞ ᱠᱚᱨᱮ ᱫᱚ ᱟᱹᱰᱤᱜᱟᱱ ᱜᱮ ᱢᱮᱱᱟᱜᱼᱟ ᱡᱟᱦᱟᱸ ᱫᱚ ᱯᱷᱚᱞᱴ ᱩᱰᱩᱠᱚᱜᱼᱟ᱾ ᱟᱫᱚ ᱯᱷᱚᱞᱴ ᱩᱰᱩᱠᱚᱜᱼᱟ ᱢᱮᱱᱛᱮ ᱚᱱᱟ ᱵᱟᱹᱲᱤᱡᱼᱟ, ᱱᱚᱣᱟ ᱞᱟᱹᱭ ᱫᱚ ᱛᱤᱱᱟᱹᱜ ᱡᱚᱛᱷᱟᱛᱟ ᱵᱤᱪᱟᱹᱨ ᱛᱟᱵᱚᱱ ᱯᱮ᱾ ᱟᱫᱚ ᱱᱚᱜᱼᱚᱭ ᱡᱮ ᱡᱟᱦᱟᱸ ᱵᱤᱨᱩᱫᱽ ᱨᱮᱱᱟᱜ ᱠᱟᱛᱷᱟ ᱠᱚ ᱞᱟᱹᱭᱩᱜ ᱠᱟᱱ ᱥᱮ ᱯᱮ ᱠᱟᱹᱢᱤᱭᱮᱫ ᱛᱟᱵᱚᱱ ᱯᱮ, ᱱᱚᱣᱟᱛᱮ ᱥᱩᱫᱷᱩ ᱥᱩᱫᱷᱩ ᱟᱵᱚ ᱵᱷᱤᱛᱤᱨ ᱨᱮ ᱢᱤᱫᱴᱟᱝ ᱮᱯᱮᱨᱦᱮᱸᱰᱮᱡ ᱵᱮᱱᱟᱣ ᱪᱷᱟᱲᱟ ᱪᱮᱫ ᱦᱚᱸ ᱵᱟᱝ ᱠᱟᱱᱟ᱾ ᱢᱟᱱᱮ ᱚᱞᱪᱤᱠᱤ ᱚᱱᱟ ᱤᱫᱤ ᱠᱟᱛᱮ ᱮᱯᱷᱮᱠᱴᱚᱜᱼᱟ, ᱱᱚᱣᱟ ᱠᱟᱛᱷᱟ ᱫᱚ ᱵᱟᱝ ᱠᱟᱱᱟ᱾ ᱚᱞᱪᱤᱠᱤ ᱫᱚ ᱚᱠᱟ ᱡᱟᱭᱜᱟ ᱛᱤᱸᱜᱩ ᱠᱟᱜᱼᱟ, ᱚᱱᱟ ᱠᱷᱚᱱᱟᱜ ᱟᱨᱦᱚᱸ ᱢᱟᱨᱟᱝ ᱞᱟᱦᱟ ᱪᱟᱞᱟᱜᱼᱟ᱾ ᱢᱮᱱᱠᱷᱟᱱ ᱱᱚᱜᱼᱚᱭ ᱡᱮ ᱟᱵᱚ ᱵᱷᱤᱛᱤᱨ ᱨᱮ ᱢᱤᱫᱴᱟᱝ ᱮᱯᱮᱨᱦᱮᱸᱰᱮᱡ ᱵᱮᱱᱟᱜ ᱠᱟᱱᱟ, ᱤᱱᱟᱹᱜᱮ ᱢᱟᱨᱟᱝ ᱟᱸᱥ ᱠᱟᱱᱟ᱾ ᱜᱮᱫ ᱵᱷᱮᱜᱟᱨ ᱨᱮᱱᱟᱜ ᱢᱤᱫᱴᱟᱝ ᱰᱟᱦᱟᱨ ᱵᱮᱱᱟᱜ ᱠᱟᱱᱟ, ᱥᱮᱯᱮ ᱵᱮᱱᱟᱣ ᱦᱚᱪᱚᱭᱮᱫ ᱛᱟᱵᱚᱱᱟ ᱠᱤᱪᱷᱩ ᱦᱚᱲ, ᱥᱮ ᱮᱴᱟᱜ ᱦᱚᱲ ᱠᱚ ᱵᱮᱱᱟᱣ ᱦᱚᱪᱚᱭᱮᱫ, ᱚᱱᱟ ᱟᱯᱮ ᱯᱮ ᱥᱟᱯᱳᱨᱴᱮᱫ ᱛᱟᱵᱚᱱᱟ, ᱱᱚᱣᱟ ᱵᱟᱹᱲᱤᱡ ᱠᱟᱱᱟ᱾ ᱠᱟᱨᱚᱱ ᱚᱱᱟ ᱠᱟᱹᱴᱤᱡ ᱩᱭᱦᱟᱹᱨ ᱛᱟᱵᱚᱱ ᱯᱮ᱾ ᱟᱨ ᱵᱤᱥᱮᱥ ᱠᱟᱛᱮ ᱤᱧ ᱨᱤᱠᱩᱭᱮᱥᱴ ᱤᱧ ᱫᱚᱦᱚᱭᱟ, ᱡᱟᱦᱟᱸᱭ ᱠᱚ ᱱᱚᱣᱟ ᱯᱮ ᱠᱟᱹᱢᱤᱭᱮᱫ ᱛᱟᱦᱮᱸᱫ, ᱠᱟᱹᱴᱤᱡ ᱩᱭᱦᱟᱹᱨ ᱟᱹᱪᱩᱨ ᱠᱟᱛᱮ ᱡᱩᱫᱤ ᱟᱨᱦᱚᱸ ᱟᱯᱮ ᱱᱚᱣᱟ ᱨᱮᱱᱟᱜ ᱯᱚᱡᱤᱴᱤᱵᱷ ᱥᱮᱱ ᱥᱮ ᱱᱚᱣᱟ ᱨᱮᱱᱟᱜ ᱱᱟᱯᱟᱭ, ᱱᱚᱜᱼᱚᱭ ᱡᱟᱦᱟᱸ ᱠᱚ ᱞᱟᱹᱭᱩᱜᱚᱜ ᱠᱟᱱ, ᱩᱭᱦᱟᱹᱨ ᱠᱟᱛᱮ ᱟᱵᱚᱣᱟᱜ ᱡᱟᱹᱛᱤ ᱞᱟᱹᱜᱤᱫ, ᱟᱵᱚ ᱥᱟᱱᱛᱟᱲ ᱞᱟᱹᱜᱤᱫ, ᱵᱷᱟᱹᱞᱟᱹᱭ ᱞᱟᱹᱜᱤᱫ ᱟᱵᱚ ᱵᱷᱤᱛᱤᱨ ᱨᱮ ᱠᱮᱪᱟᱜ ᱥᱟᱦᱟ ᱠᱟᱛᱮ ᱡᱩᱫᱤ ᱡᱩᱲᱟᱹᱭ ᱫᱟᱲᱮᱭᱟᱜᱼᱟ ᱵᱚᱱ, ᱟᱹᱰᱤ ᱢᱟᱨᱟᱝ ᱱᱟᱯᱟᱭ ᱡᱤᱱᱤᱥ ᱠᱟᱱᱟ, ᱟᱸᱥ ᱤᱧ ᱫᱚᱦᱚᱭᱟ᱾ ᱚᱱᱟ ᱥᱟᱶ ᱥᱟᱶᱛᱮ ᱱᱤᱛᱚᱜ ᱥᱳᱥᱟᱞ ᱢᱤᱰᱤᱭᱟ ᱨᱮ ᱡᱟᱦᱟᱸᱭ ᱠᱚ ᱟᱹᱰᱤ ᱦᱚᱲ ᱜᱮ ᱱᱚᱣᱟ ᱤᱫᱤ ᱠᱟᱛᱮ ᱵᱩᱜᱤ ᱵᱟᱹᱲᱤᱡ ᱟᱹᱲᱤᱥ ᱠᱟᱹᱦᱤᱥ ᱵᱚᱱ ᱯᱨᱚᱠᱟᱥᱮᱫ ᱜᱮᱭᱟ᱾ ᱟᱥᱚᱜ ᱟᱹᱧ ᱚᱱᱟ ᱠᱚ ᱛᱤᱱᱟᱹᱜ ᱯᱨᱚᱠᱟᱥ ᱠᱷᱚᱱᱟᱜ ᱟᱨ ᱠᱤᱪᱷᱩᱜᱟᱱ ᱠᱟᱹᱢᱤ ᱨᱮ ᱢᱮᱫ ᱞᱩᱛᱩᱨ ᱮᱢᱟᱜ ᱠᱷᱟᱱ ᱱᱟᱯᱟᱭᱚᱜᱼᱟ᱾ ᱡᱮᱞᱮᱠᱟ ᱦᱩᱭᱩᱜ ᱠᱟᱱᱟ, ᱵᱤᱥᱮᱥ ᱠᱟᱛᱮ ᱡᱟᱦᱟᱸᱭ ᱤᱭᱩᱴᱤᱭᱩᱵᱟᱨ ᱠᱚ ᱢᱮᱱᱟᱜ ᱯᱮ ᱛᱟᱵᱚᱱᱟ ᱥᱮ ᱢᱮᱱᱟᱜ ᱵᱚᱱᱟ, ᱡᱟᱦᱟᱸᱭ ᱥᱮᱨᱮᱧ ᱠᱚᱵᱚᱱ ᱵᱮᱱᱟᱣᱮᱫᱼᱟ, ᱤᱧ ᱟᱥᱚᱜ ᱟᱹᱧ ᱡᱟᱛᱮ ᱡᱟᱹᱥᱛᱤ ᱠᱷᱚᱱᱟᱜ ᱡᱟᱹᱥᱛᱤ ᱪᱤᱠᱤᱴᱟᱜ ᱵᱚᱱ ᱤᱭᱩᱡᱽ ᱫᱟᱲᱮᱭᱟᱜ ᱢᱟ, ᱡᱟᱹᱥᱛᱤ ᱟᱵᱚ ᱵᱷᱤᱛᱤᱨ ᱨᱮ ᱯᱨᱚᱪᱟᱨ ᱯᱨᱚᱥᱟᱨ ᱛᱟᱦᱮᱱ ᱢᱟ᱾ ᱡᱮᱞᱮᱠᱟ ᱥᱮᱨᱮᱧ ᱡᱚᱠᱷᱚᱱ ᱟᱲᱟᱜᱚᱜ ᱠᱟᱱᱟ, ᱮᱴᱟᱜ ᱦᱤᱱᱫᱤ ᱠᱚ ᱥᱮᱨᱮᱧ ᱠᱚ ᱥᱮ ᱤᱝᱞᱤᱥ ᱥᱮᱨᱮᱧ ᱠᱚᱦᱚᱸ ᱵᱚᱱ ᱧᱮᱞᱮᱫᱼᱟ, ᱥᱮ ᱮᱴᱟᱜ ᱩᱲᱤᱭᱟᱹ ᱠᱚ ᱵᱟᱝᱞᱟ ᱠᱚᱦᱚᱸ ᱵᱚᱱ ᱧᱮᱞᱮᱫ ᱜᱮᱭᱟ, ᱥᱟᱵ ᱴᱟᱭᱴᱮᱞ ᱠᱚᱠᱚ ᱮᱢ ᱜᱮᱭᱟ᱾ ᱡᱮᱦᱮᱛᱩ ᱚᱞᱨᱮᱰᱤ ᱤᱭᱩᱴᱤᱭᱩᱵᱽ ᱨᱮ ᱥᱟᱱᱛᱟᱞᱤ ᱢᱤᱫᱴᱟᱝ ᱥᱮᱠᱥᱚᱱ, ᱢᱟᱱᱮ ᱥᱟᱱᱛᱟᱞᱤ ᱞᱮᱝᱜᱩᱭᱮᱡᱽᱴᱟᱜ ᱚᱯᱥᱚᱱ ᱢᱮᱱᱟᱜ ᱜᱮᱭᱟ᱾ ᱟᱫᱚ ᱚᱸᱰᱮ ᱟᱯᱮ ᱪᱤᱠᱤ ᱛᱮ ᱥᱟᱵᱴᱟᱭᱴᱮᱞ ᱯᱮ ᱮᱢ ᱫᱟᱲᱮᱭᱟᱜ ᱛᱟᱵᱚᱱᱟ᱾ ᱱᱚᱣᱟ ᱢᱤᱫᱴᱟᱝ ᱟᱹᱰᱤ ᱱᱟᱯᱟᱭ ᱡᱤᱱᱤᱥ ᱠᱟᱱᱟ᱾ ᱟᱵᱚ ᱴᱷᱮᱱ ᱦᱚᱸ ᱟᱨᱦᱚᱸ ᱰᱤᱴᱮᱞ ᱟᱹᱰᱤᱜᱟᱱ ᱥᱮᱨᱮᱧ ᱠᱚ ᱵᱟᱝ ᱟᱸᱡᱚᱢ ᱴᱷᱤᱠᱚᱜᱼᱟ, ᱚᱞ ᱧᱮᱞ ᱠᱟᱛᱮ ᱟᱨᱠᱚ ᱠᱞᱤᱭᱟᱨ ᱫᱟᱲᱮᱭᱟᱜᱼᱟ᱾ ᱟᱨ ᱚᱱᱟ ᱥᱟᱶᱛᱮ ᱡᱟᱦᱟᱸᱭ ᱟᱵᱚᱨᱮᱱ ᱰᱮᱵᱷᱞᱚᱯᱟᱨ ᱠᱚ ᱢᱮᱱᱟᱜ ᱠᱚᱣᱟ, ᱥᱚᱯᱷᱴᱣᱮᱭᱟᱨ ᱰᱮᱵᱷᱞᱚᱯᱟᱨ ᱠᱚ ᱢᱮᱱᱟᱜ ᱠᱚᱣᱟ, ᱟᱹᱰᱤᱜᱟᱱ ᱜᱮᱠᱚ ᱵᱮᱱᱟᱣ ᱟᱠᱟᱫ ᱛᱟᱵᱚᱱᱟ, ᱪᱤᱠᱤ ᱨᱮᱭᱟᱜ ᱯᱷᱚᱱᱴᱥ ᱠᱚᱠᱚ ᱵᱮᱱᱟᱣ ᱟᱠᱟᱫ, ᱟᱹᱰᱤ ᱨᱚᱠᱚᱢ ᱰᱤᱡᱟᱭᱤᱱ ᱠᱚᱠᱚ ᱵᱮᱱᱟᱣ ᱟᱠᱟᱫ ᱜᱮᱭᱟ᱾ ᱟᱸᱥ ᱤᱧ ᱫᱚᱦᱚᱭᱟ ᱟᱨᱦᱚᱸ ᱵᱷᱟᱹᱜᱤ, ᱢᱟᱱᱮ ᱟᱨᱦᱚᱸ ᱱᱟᱣᱟ ᱱᱟᱣᱟ ᱰᱤᱡᱟᱭᱤᱱ ᱠᱚ ᱵᱮᱱᱟᱣ ᱛᱟᱵᱚᱱ ᱢᱟ, ᱯᱮᱴᱟᱨᱱ ᱢᱟᱱᱮ ᱥᱴᱟᱭᱤᱞ ᱠᱚ ᱵᱮᱱᱟᱣ ᱢᱟ, ᱪᱤᱠᱤ ᱨᱮᱱᱟᱜ ᱟᱹᱰᱤ ᱞᱮᱠᱟᱱᱟᱜ ᱥᱴᱟᱭᱤᱞ ᱠᱚ ᱵᱮᱱᱟᱣ ᱛᱟᱵᱚᱱ ᱢᱟ᱾ ᱦᱮᱸ, ᱟᱹᱰᱤ ᱨᱚᱠᱚᱢᱟᱜ, ᱪᱮᱫ ᱤᱧ ᱞᱟᱹᱭᱟ, ᱤᱭᱩᱡᱽ ᱫᱟᱲᱮᱭᱟᱜ ᱢᱟᱵᱚᱱ ᱴᱮᱠᱥᱴ ᱟᱜ, ᱟᱹᱰᱤ ᱨᱚᱠᱚᱢ ᱴᱮᱠᱥᱴ ᱨᱮᱱᱟᱜ ᱯᱮᱴᱟᱨᱱ ᱠᱚ ᱵᱮᱱᱟᱜ ᱢᱟ, ᱚᱱᱟ ᱛᱟᱞᱟᱛᱮ ᱟᱵᱚᱣᱟᱜ ᱱᱚᱣᱟ ᱤᱭᱩᱡᱽ ᱫᱚᱨᱠᱟᱨ ᱠᱟᱱᱟ᱾ ᱚᱱᱟ ᱥᱟᱶᱛᱮ ᱡᱟᱦᱟᱸᱭ ᱠᱚᱵᱚᱱ ᱵᱤᱡᱽᱱᱮᱥᱮᱜᱼᱟ, ᱫᱚᱠᱟᱱᱮᱜᱼᱟ ᱵᱚᱱ, ᱜᱟᱹᱰᱤ ᱜᱷᱚᱲᱟ ᱠᱚᱵᱚᱱ ᱪᱟᱹᱞᱩᱭᱮᱜᱼᱟ, ᱜᱟᱹᱰᱤ ᱠᱚᱨᱮ ᱪᱤᱠᱤ ᱨᱮᱱᱟᱜ, ᱪᱤᱠᱤᱛᱮ ᱰᱤᱡᱟᱭᱤᱱ ᱛᱟᱦᱮᱱ ᱛᱟᱵᱚᱱ ᱢᱟ, ᱠᱤ ᱵᱟᱝᱠᱷᱟᱱ ᱫᱚᱠᱟᱱ ᱨᱮᱭᱟᱜ ᱧᱩᱛᱩᱢ ᱨᱮᱦᱚᱸ ᱪᱤᱠᱤ ᱦᱚᱸ ᱛᱟᱦᱮᱱ ᱢᱟ, ᱟᱨ ᱡᱩᱫᱤ ᱞᱟᱹᱠᱛᱤ ᱯᱟᱲᱟᱜ ᱠᱟᱱᱟ ᱤᱝᱞᱤᱥ ᱥᱮ ᱵᱟᱝᱞᱟ, ᱚᱱᱟ ᱦᱚᱸ ᱛᱟᱦᱮᱱ ᱢᱟ, ᱟᱨ ᱚᱱᱠᱟ ᱛᱟᱞᱟ ᱛᱮᱵᱚᱱ ᱵᱮᱵᱚᱦᱟᱨ ᱫᱟᱲᱮᱭᱟᱜᱼᱟ᱾ ᱚᱱᱠᱟᱜᱮ ᱤᱧᱟᱹᱜ ᱢᱮᱱ ᱟᱹᱰᱤ ᱞᱮᱠᱟᱱᱟᱜ ᱥᱮᱫ ᱛᱮ ᱵᱮᱵᱚᱦᱟᱨ ᱜᱟᱱᱚᱜᱼᱟ᱾ ᱚᱱᱟ ᱢᱟᱱᱮ ᱡᱟᱦᱟᱸᱭ ᱠᱚ ᱵᱤᱨᱩᱫᱷᱮᱜᱼᱟ ᱩᱱᱠᱩ ᱡᱟᱹᱥᱛᱤ ᱨᱚᱲ ᱠᱷᱚᱱᱟᱜ ᱛᱤᱱᱟᱹᱜ ᱟᱵᱚ ᱵᱚᱱ ᱵᱮᱵᱚᱦᱟᱨ ᱫᱟᱲᱮᱭᱟᱜᱼᱟ, ᱛᱤᱱᱟᱹᱜ ᱟᱵᱚ ᱴᱷᱮᱱ ᱯᱟᱥᱱᱟᱣ ᱫᱟᱲᱮᱭᱟᱜᱼᱟ, ᱚᱱᱟ ᱦᱚᱸ ᱟᱹᱰᱤ ᱢᱟᱨᱟᱝ ᱵᱷᱟᱭᱴᱟᱞ ᱠᱟᱹᱢᱤ ᱠᱟᱱᱟ᱾ ᱚᱱᱟ ᱠᱟᱹᱢᱤ ᱞᱮᱠᱷᱟᱱ ᱫᱚ ᱟᱵᱚᱣᱟᱜ ᱚᱠᱚᱭ ᱠᱚ ᱛᱤᱱᱟᱹᱜ ᱦᱚᱲ ᱵᱟᱠᱚ ᱠᱩᱥᱤᱭᱟᱜ ᱠᱟᱱᱟ ᱩᱱᱠᱩᱣᱟᱜ ᱠᱟᱛᱷᱟ ᱛᱮᱫᱚ ᱪᱮᱫ ᱦᱚᱸ ᱵᱟᱝ ᱟᱱᱟᱴᱚᱜᱼᱟ᱾ ᱟᱵᱚ ᱚᱱᱟ ᱠᱷᱚᱱᱟᱜ ᱡᱟᱹᱥᱛᱤ ᱜᱟᱹᱦᱤᱨ ᱫᱷᱟᱹᱵᱤᱡ ᱦᱚᱲᱟᱜ ᱢᱟᱱᱮ ᱥᱤᱨ ᱥᱤᱨ ᱫᱷᱟᱹᱵᱤᱡ ᱱᱚᱣᱟ ᱡᱤᱱᱤᱥ ᱠᱷᱟᱹᱲ ᱨᱮ ᱵᱚᱱ ᱠᱩᱨᱩᱢᱩᱴᱩ ᱡᱚᱛᱚ ᱦᱚᱲᱟᱜ ᱛᱟᱦᱮᱱ, ᱱᱤᱭᱟᱹ ᱤᱧᱟᱹᱜ ᱢᱮᱱ᱾ ᱟᱨ ᱚᱱᱟ ᱥᱟᱶᱛᱮ ᱡᱟᱦᱟᱸ ᱢᱮᱱ ᱦᱩᱭᱩᱜ ᱠᱟᱱᱟ, ᱛᱮᱦᱮᱧ ᱜᱩᱨᱩ ᱜᱚᱢᱠᱮᱭᱟᱜ ᱵᱮᱱᱟᱣ ᱱᱚᱣᱟ ᱮᱥᱮᱠᱟ ᱡᱟᱦᱟᱸ ᱥᱮᱢᱞᱮᱫ, ᱴᱷᱤᱠ ᱜᱮᱭᱟ, ᱢᱮᱱᱠᱷᱟᱱ ᱱᱤᱛᱚᱜ ᱱᱚᱝᱠᱟ ᱠᱟᱱᱟ, ᱚᱱᱟ ᱮᱥᱮᱠᱟ ᱥᱮᱢᱞᱮᱫ ᱨᱮᱱᱟᱜ ᱡᱟᱦᱟᱸ ᱡᱟᱦᱟᱸ ᱰᱤᱥᱴᱤᱠ ᱰᱤᱥᱴᱤᱠ ᱥᱮ ᱵᱟᱝᱠᱷᱟᱱ ᱥᱴᱮᱴ ᱞᱮᱵᱮᱞ ᱨᱮ ᱡᱟᱦᱟᱸ ᱞᱮᱠᱟ ᱮᱠᱴᱤᱵᱷᱤᱴᱤ ᱢᱮᱱᱟᱜᱼᱟ, ᱟᱨᱦᱚᱸ ᱪᱮᱫ ᱪᱚᱝ ᱵᱟᱹᱲᱛᱤ ᱞᱟᱹᱠᱛᱤ ᱠᱟᱱᱟ᱾ ᱠᱟᱹᱢᱤ ᱦᱚᱨᱟ ᱟᱹᱰᱤ ᱵᱚᱱ ᱰᱷᱤᱞᱟᱹ ᱰᱷᱟᱞᱟ ᱟᱠᱟᱫᱼᱟ, ᱠᱟᱨᱚᱱ ᱱᱟᱣᱟ ᱱᱟᱣᱟ ᱥᱚᱝᱜᱚᱴᱷᱚᱱ ᱟᱵᱚ ᱛᱟᱞᱟᱨᱮ ᱛᱮᱦᱮᱧ ᱵᱮᱱᱟᱜ ᱠᱟᱱᱟ, ᱵᱮᱱᱟᱣ ᱦᱚᱸ ᱞᱟᱹᱠᱛᱤ ᱠᱟᱱᱟ᱾ ᱟᱫᱚ ᱚᱱᱟ ᱵᱮᱱᱟᱣ ᱥᱟᱶ ᱥᱟᱶᱛᱮ ᱜᱩᱨᱩ ᱜᱚᱢᱠᱮ ᱡᱟᱦᱟᱸᱭ ᱵᱮᱱᱟᱣ ᱟᱠᱟᱫ ᱮᱥᱮᱠᱟ, ᱱᱚᱣᱟᱴᱟᱜ ᱦᱚᱸ ᱠᱮᱴᱮᱡ ᱫᱚ ᱫᱚᱨᱠᱟᱨ ᱠᱟᱱᱟ, ᱠᱟᱨᱚᱱ ᱱᱤᱛᱚᱜ ᱢᱟᱲᱟᱝ ᱠᱷᱚᱱᱟᱜ ᱚᱱᱟᱨᱮ ᱮᱠᱴᱤᱵᱷᱤᱴᱤ ᱟᱹᱰᱤ ᱡᱟᱭᱜᱟ ᱨᱮ ᱩᱱᱟᱹᱜ ᱵᱟᱝ ᱧᱮᱞᱚᱜ ᱠᱟᱱᱟ᱾ ᱟᱨ ᱚᱱᱟ ᱥᱟᱶᱛᱮ ᱚᱱᱟ ᱮᱥᱮᱠᱟ ᱨᱮᱱᱟᱜ ᱡᱟᱦᱟᱸ ᱩᱲᱤᱥᱥᱟ, ᱡᱷᱟᱲᱠᱷᱚᱸᱰ, ᱵᱮᱝᱜᱚᱞ ᱨᱮᱱᱟᱜ ᱚᱱᱠᱟ ᱞᱤᱝᱠ ᱴᱟᱜ, ᱚᱱᱟ ᱞᱤᱝᱠ ᱦᱚᱸ ᱟᱹᱰᱤ ᱡᱟᱹᱨᱩᱲᱟᱱ ᱠᱟᱱᱟ᱾ ᱡᱚᱛᱚ ᱦᱚᱲ ᱵᱷᱤᱛᱤᱨ ᱨᱮ ᱢᱤᱫᱴᱟᱝ, ᱪᱮᱫ ᱠᱚ ᱢᱮᱛᱟᱜᱼᱟ, ᱡᱩᱠᱛᱤ ᱥᱚᱢᱢᱚᱛᱚ ᱵᱷᱟᱵᱮ ᱢᱮᱥᱟ ᱠᱟᱛᱮ ᱡᱚᱛᱚ ᱦᱚᱲᱟᱜ ᱢᱤᱫᱴᱟᱝ ᱢᱤᱞᱮ ᱡᱩᱞᱮ ᱢᱤᱫᱴᱟᱝ ᱢᱟᱱᱮ ᱫᱟᱲᱮ, ᱢᱮᱥᱟ ᱛᱮᱭᱟᱜ ᱫᱟᱲᱮ, ᱚᱱᱟ ᱵᱟᱝ ᱧᱮᱞᱚᱜ ᱠᱟᱱᱟ᱾ ᱡᱚᱛᱚ ᱢᱮᱥᱟ ᱛᱮᱭᱟᱜ ᱢᱤᱫ ᱠᱟᱛᱷᱟ ᱛᱮ, ᱪᱚᱞᱚ ᱱᱚᱣᱟ ᱵᱚᱱ, ᱱᱤᱭᱟᱹ ᱫᱷᱟᱣ ᱫᱚ ᱱᱚᱣᱟ ᱵᱚᱱ ᱤᱭᱟᱹ ᱠᱟᱜ, ᱡᱚᱛᱚ ᱦᱚᱲ ᱱᱚᱣᱟ ᱵᱚᱱ ᱠᱟᱹᱢᱤ ᱦᱚᱪᱚ ᱠᱚᱣᱟ, ᱱᱚᱣᱟ ᱵᱚᱱ ᱢᱟᱱᱟᱣ ᱦᱚᱪᱚ ᱠᱚᱣᱟ, ᱵᱟᱛᱟᱣ ᱦᱚᱪᱚ ᱠᱚᱣᱟ, ᱱᱚᱣᱟᱴᱟᱜ ᱵᱟᱭ ᱧᱮᱞᱚᱜ ᱠᱟᱱᱟ᱾ ᱟᱨ ᱚᱱᱟ ᱥᱟᱶᱛᱮ ᱡᱟᱦᱟᱸ ᱟᱵᱚ ᱱᱮᱥᱱᱟᱞ ᱞᱮᱵᱮᱞ ᱨᱮ ᱡᱟᱦᱟᱸ ᱮᱥᱮᱠᱟ ᱨᱮᱭᱟᱜ ᱚᱠᱟ ᱵᱷᱩᱢᱤᱠᱟ, ᱚᱱᱟ ᱟᱨᱦᱚᱸ ᱮᱠᱴᱤᱵᱷᱤᱴᱤ ᱵᱟᱹᱲᱛᱤ ᱱᱚᱣᱟ ᱠᱷᱟᱹᱛᱤᱨ ᱞᱟᱹᱠᱛᱤ ᱠᱟᱱᱟ᱾ ᱛᱮᱦᱮᱧ ᱟᱵᱚ ᱵᱷᱤᱛᱤᱨ ᱨᱮ ᱟᱹᱰᱤ ᱫᱩᱠᱟᱱ ᱠᱟᱛᱷᱟ, ᱛᱮᱦᱮᱧ ᱱᱚᱣᱟ ᱛᱮᱦᱮᱧᱟᱜ ᱫᱤᱱ ᱱᱟᱯᱟᱭ ᱡᱤᱱᱤᱥ ᱫᱤᱱ ᱠᱟᱱᱟ, ᱱᱚᱣᱟ ᱠᱷᱟᱹᱛᱤᱨ ᱛᱮ ᱯᱮᱲᱟ ᱛᱮᱦᱚᱸᱧ ᱞᱟᱹᱭ ᱟᱠᱟᱫ ᱛᱮᱦᱮᱧ ᱜᱩᱨᱩ ᱠᱩᱱᱟᱹᱢᱤ ᱟᱨ 5ᱤ ᱢᱮ ᱢᱤᱫᱴᱟᱝ ᱰᱮᱴ ᱨᱮ ᱯᱟᱲᱟᱣ ᱟᱠᱟᱱᱟ᱾ ᱟᱫᱚ ᱧᱮᱞᱚᱜ ᱠᱟᱱᱟ ᱠᱤᱪᱷᱩ ᱦᱚᱲ ᱫᱚ 5ᱤ ᱢᱮ ᱨᱮᱵᱚᱱ ᱜᱩᱨᱩ ᱜᱚᱢᱠᱮᱭᱟᱜ ᱡᱟᱱᱟᱢ ᱢᱟᱦᱟ ᱵᱚᱱ ᱢᱟᱱᱟᱣᱮᱫᱼᱟ, ᱠᱤᱪᱷᱩ ᱫᱚ ᱜᱩᱨᱩ ᱠᱩᱱᱟᱹᱢᱤ ᱨᱮᱵᱚᱱ ᱢᱟᱱᱟᱣᱮᱫᱼᱟ᱾ ᱟᱫᱚ ᱵᱷᱤᱛᱤᱨ ᱵᱷᱤᱛᱤᱨ ᱛᱮ ᱜᱩᱨᱩ ᱠᱩᱱᱟᱹᱢᱤ ᱢᱟᱱᱟᱣ ᱥᱟᱯᱳর্ᱴᱟᱨ ᱫᱚ 5ᱤ ᱢᱮ ᱵᱟᱞᱟ ᱫᱚᱠᱚ ᱨᱤᱥᱟᱹᱣ ᱜᱮᱠᱚ ᱧᱮᱞᱮᱫ ᱠᱚᱣᱟ, ᱥᱮ ᱵᱟᱝᱠᱷᱟᱱ ᱵᱟᱠᱚ ᱠᱩᱥᱤᱭᱟᱠᱚ ᱠᱟᱱᱟ, ᱥᱮ ᱵᱟᱠᱚ ᱠᱩᱥᱤᱭᱟᱜ ᱠᱟᱱ ᱛᱟᱠᱚᱣᱟ ᱠᱟᱹᱢᱤ᱾ ᱟᱨ ᱡᱟᱦᱟᱸᱭ 5ᱤ ᱢᱮ ᱠᱚ ᱢᱟᱱᱟᱣᱟ, ᱩᱱᱠᱩ ᱦᱟᱹᱱᱠᱩ ᱵᱟᱠᱚ ᱠᱩᱥᱤᱭᱟᱜ ᱠᱟᱱ ᱛᱟᱠᱚᱣᱟ᱾ ᱛᱚ ᱱᱚᱣᱟ ᱫᱚ ᱵᱷᱟᱹᱜᱤ ᱡᱤᱱᱤᱥ ᱵᱟᱝ ᱠᱟᱱᱟ᱾ ᱡᱚᱛᱚ ᱦᱚᱲ ᱜᱮ ᱜᱩᱨᱩ ᱜᱚᱢᱠᱮ ᱵᱚᱱ ᱫᱩᱞᱟᱹᱲᱟᱭ ᱠᱟᱱᱟ᱾ ᱛᱚ ᱟᱵᱚ ᱵᱷᱤᱛᱤᱨ ᱨᱮ ᱡᱟᱦᱟᱸ ᱱᱚᱣᱟ ᱠᱚᱭ ᱜᱚᱴᱟᱣ ᱟᱵᱚᱱᱟ, ᱟᱵᱚ ᱵᱷᱤᱛᱤᱨ ᱨᱮ ᱡᱟᱦᱟᱸᱭᱟᱜ ᱠᱟᱛᱷᱟ ᱢᱟᱱᱟᱣ ᱵᱟᱛᱟᱣ ᱛᱮᱵᱚᱱ ᱵᱟᱫᱽᱫᱷᱚᱜᱼᱟ, ᱚᱱᱟ ᱫᱚ ᱦᱩᱭᱩᱜ ᱠᱟᱱᱟ ᱱᱚᱣᱟ ᱮᱥᱮᱠᱟ ᱥᱚᱝᱜᱚᱴᱷᱚᱱ ᱨᱮᱭᱟᱜ ᱚᱠᱟ ᱱᱮᱥᱱᱟᱞ ᱞᱮᱵᱮᱞ ᱨᱮᱭᱟᱜ ᱚᱠᱟ ᱢᱟᱱᱮ ᱚᱨᱰᱟᱨ ᱡᱩᱫᱤ ᱦᱩᱭᱩᱜᱼᱟ᱾ ᱟᱫᱚ ᱫᱩᱠᱟᱱ ᱠᱟᱛᱷᱟ, ᱛᱮᱦᱮᱧ ᱦᱚᱭᱛᱳ ᱚᱱᱟ ᱱᱮᱥᱱᱟᱞ ᱞᱮᱵᱮᱞ ᱨᱮ ᱡᱟᱦᱟᱸ ᱟᱵᱚᱣᱟᱜ ᱥᱮ ᱤᱱᱴᱟᱨᱱᱮᱥᱱᱟᱞ ᱞᱮᱵᱮᱞ ᱨᱮ ᱡᱟᱦᱟᱸ ᱮᱥᱮᱠᱟ ᱨᱮᱭᱟᱜ ᱠᱟᱹᱢᱤ ᱦᱚᱨᱟ ᱢᱮᱱᱟᱜᱼᱟ, ᱚᱱᱟ ᱛᱤᱱᱟᱹᱜ ᱟᱵᱚ ᱴᱷᱮᱱ ᱟᱥᱟᱨᱮ ᱜᱤᱰᱤᱭᱮᱫᱼᱟ᱾ ᱛᱚ ᱚᱱᱟ ᱠᱚ ᱟᱵᱚ ᱫᱷᱮᱭᱟᱱ, ᱠᱷᱮᱭᱟᱞ ᱫᱚᱦᱚ ᱫᱚᱨᱠᱟᱨ, ᱚᱱᱛᱮ ᱦᱚᱸ ᱫᱷᱮᱭᱟᱱ ᱮᱢ ᱦᱩᱭᱩᱜ ᱛᱟᱵᱚᱱᱟ ᱥᱟᱱᱟᱢ ᱠᱚᱛᱮ ᱜᱮ᱾ ᱟᱨ ᱡᱟᱜᱮ ᱤᱱᱟᱹᱜᱮ ᱢᱮᱱ ᱛᱮᱱᱟᱜ ᱤᱧᱟᱹᱜ᱾ ᱟᱨ ᱢᱩᱪᱟᱹᱫ ᱨᱮ ᱱᱚᱣᱟᱧ ᱢᱮᱱᱟ ᱡᱮ ᱵᱮᱠᱛᱤᱜᱚᱛᱚ ᱟᱵᱚ ᱵᱷᱤᱛᱤᱨ ᱨᱮ ᱮᱯᱮᱨᱦᱮᱸᱰᱮᱡ ᱵᱟᱝ ᱠᱟᱛᱮ, ᱟᱵᱚ ᱜᱮᱫ ᱵᱷᱮᱜᱟᱨ ᱠᱟᱛᱮ, ᱠᱮᱪᱟᱜ ᱵᱷᱮᱜᱟᱨ ᱵᱟᱝ ᱠᱟᱛᱮ, ᱟᱵᱚ ᱵᱷᱤᱛᱤᱨ ᱨᱮᱜᱮ ᱱᱚᱣᱟ ᱴᱩᱠᱩ ᱥᱟᱵ ᱦᱩᱭᱩᱜᱼᱟ, ᱱᱚᱰᱮ ᱚᱠᱚᱭ ᱵᱤᱥ ᱠᱚ ᱮᱢᱮᱫᱼᱟ, ᱚᱠᱚᱭ ᱟᱵᱚ ᱵᱷᱤᱛᱤᱨ ᱨᱮ ᱮᱯᱮᱨᱦᱮᱸᱰᱮᱡ ᱠᱚ ᱛᱮᱭᱟᱨᱮᱫᱼᱟ, ᱚᱱᱟ ᱵᱚᱱ ᱵᱩᱡᱷᱟᱹᱣ ᱫᱟᱲᱮᱭᱟᱜ ᱠᱷᱟᱱ ᱟᱵᱚᱣᱟᱜ, ᱢᱟᱱᱮ, ᱪᱮᱫ ᱠᱚ ᱢᱮᱛᱟᱜᱼᱟ, ᱟᱵᱚ ᱵᱷᱤᱛᱤᱨ ᱨᱮ ᱡᱟᱦᱟᱸ ᱠᱮᱱᱥᱟᱨ ᱵᱮᱱᱟᱣ ᱨᱮᱱᱟᱜ ᱠᱚ ᱪᱮᱥᱴᱟᱭᱟ, ᱚᱱᱟ ᱦᱚᱸ ᱵᱤᱱᱟᱹ ᱜᱮᱫ ᱵᱟᱫ ᱛᱮᱦᱚᱸ ᱱᱚᱣᱟ ᱨᱩᱣᱟᱹ, ᱪᱮᱫ ᱠᱚ ᱢᱮᱛᱟᱜᱼᱟ, ᱵᱮᱥ ᱜᱟᱱᱚᱜᱼᱟ᱾ ᱛᱚᱵᱮ ᱱᱚᱣᱟ ᱢᱤᱫᱴᱟᱝ ᱵᱟᱰᱟᱭ ᱛᱮᱭᱟᱜ, ᱛᱮᱦᱮᱧ ᱚᱞᱪᱤᱠᱤ ᱱᱩᱱᱟᱹᱜ ᱜᱟᱹᱦᱤᱨ ᱫᱷᱟᱹᱵᱤᱡ, ᱱᱩᱱᱟᱹᱜ ᱢᱟᱨᱟᱝ ᱛᱮ ᱯᱟᱥᱱᱟᱣ ᱟᱠᱟᱱᱟ, ᱚᱱᱟ ᱫᱚ ᱵᱚᱛᱚᱨ ᱨᱮᱱᱟᱜ ᱫᱚ ᱵᱟᱝ ᱠᱟᱱᱟ ᱡᱮ ᱚᱱᱟ ᱡᱟᱦᱟᱸ ᱛᱤᱥᱚᱜ ᱡᱟᱦᱟᱸ ᱪᱤᱠᱟᱹᱜᱼᱟ᱾ ᱛᱚᱵᱮ ᱚᱱᱮ ᱟᱵᱚ ᱦᱚᱸᱵᱚ ᱠᱩᱨᱩᱢᱩᱴᱩ ᱫᱚᱨᱠᱟᱨ, ᱡᱚᱛᱚ ᱦᱚᱲ ᱱᱚᱣᱟ ᱛᱮᱵᱚᱱ ᱯᱟᱥᱱᱟᱣᱟ᱾ ᱤᱱᱟᱹ ᱠᱚᱜᱮ ᱢᱮᱱ ᱨᱮᱭᱟᱜ ᱛᱟᱦᱮᱸ ᱠᱟᱱᱟ ᱛᱮᱦᱮᱧ ᱥᱯᱮᱥᱟᱞ ᱫᱤᱱ ᱨᱮ᱾ ᱢᱟ ᱮᱱᱠᱷᱟᱱ ᱜᱚᱴᱟ ᱜᱮ ᱪᱮᱫ ᱪᱚᱝ ᱵᱮᱥ ᱜᱮᱯᱮ ᱢᱟᱱᱟᱣᱮᱫ ᱛᱟᱵᱚᱱᱟ ᱟᱨ ᱢᱟᱱᱟᱣ ᱛᱟᱵᱚᱱ ᱯᱮ, ᱵᱮᱥ ᱛᱟᱦᱮᱱ ᱛᱟᱵᱚᱱ ᱯᱮ᱾ ᱤᱱᱟᱹ ᱠᱚᱜᱮ ᱢᱮᱱ ᱠᱟᱛᱮᱧ ᱢᱩᱪᱟᱹᱫ ᱠᱮᱜᱼᱟ᱾ ᱡᱚᱦᱟᱨ᱾